ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱛᱮᱦᱮᱧ ᱫᱚᱧ ᱪᱟᱞᱟᱜᱼᱟ ᱤᱥᱞᱟᱢᱯᱩᱨ, ᱧᱮᱞ ᱦᱚᱪᱚ ᱵᱚᱱᱟᱹᱧ ᱥᱚᱵᱥᱮ ᱴᱚᱯ ᱚᱠᱟ ᱨᱮᱠᱚ ᱤᱭᱟᱹ ᱟᱠᱟᱫ ᱵᱚᱱᱟ, ᱫᱮᱵᱤ ᱢᱚᱱᱰᱚᱯ ᱠᱚ ᱥᱟᱡᱟᱣ ᱠᱟᱫᱟ, ᱨᱟᱢ ᱢᱚᱱᱫᱤᱨ, ᱚᱱᱟ ᱧᱮᱞ ᱦᱚᱪᱚ ᱵᱚᱱᱟ᱾ ᱛᱟᱦᱞᱮ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱵᱞᱚᱜ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱪᱟᱞᱟᱣ ᱛᱟᱦᱞᱮ ᱧᱮᱞ ᱦᱚᱪᱚ ᱵᱚᱱᱟ, ᱪᱟᱞᱟᱣ ᱞᱮᱱ ᱜᱤᱧ᱾ ᱱᱚᱜᱼᱚᱭ ᱤᱧ ᱪᱟᱞᱟᱜ ᱠᱟᱱᱟ, ᱢᱟ ᱛᱟᱦᱞᱮ ᱧᱮᱞ ᱛᱟᱵᱚᱱ ᱯᱮ᱾ ᱚᱸᱰᱮ ᱤᱥᱞᱟᱢᱯᱩᱨ ᱫᱮᱥ ᱵᱚᱱᱫᱷᱩ ᱯᱟᱲᱟ ᱨᱮᱧ ᱦᱮᱡ ᱟᱠᱟᱱᱟ᱾ ᱚᱸᱰᱮ ᱡᱚᱛᱚ ᱠᱷᱚᱱᱟᱜ ᱴᱚᱯ ᱢᱚᱱᱫᱤᱨ ᱠᱚ ᱥᱟᱡᱟᱣ ᱟᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱮᱠᱫᱚᱢ ᱵᱤᱥᱮᱥ ᱵᱤᱥᱥᱚ ᱨᱮᱱᱟᱜ ᱤᱭᱟᱹ ᱨᱟᱢ ᱢᱚᱱᱫᱤᱨ᱾ ᱱᱚᱜᱼᱚ ᱱᱚᱝᱠᱟ ᱛᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱞᱟᱭᱤᱴ ᱠᱚ ᱞᱟᱜᱟᱣ ᱟᱠᱟᱫᱟ, ᱟᱭᱢᱟ ᱰᱷᱮᱨ ᱞᱟᱭᱤᱴ ᱮᱠᱫᱚᱢ᱾ ᱱᱚᱜᱼᱚᱭ ᱧᱮᱞ ᱢᱮ ᱛᱤᱱᱟᱹᱜ ᱦᱚᱲ ᱪᱷᱚᱵᱤ ᱠᱚ ᱦᱟᱛᱟᱣ ᱮᱫᱟ, ᱯᱷᱳᱴᱳ ᱠᱚ ᱦᱟᱛᱟᱣ ᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱧᱮᱞ ᱯᱮ, ᱮᱠᱫᱚᱢ ᱡᱚᱛᱚ ᱠᱷᱚᱱᱟᱜ ᱴᱚᱯ ᱞᱟᱭᱤᱴ ᱠᱚ ᱞᱟᱜᱟᱣ ᱠᱟᱫᱟ, ᱟᱭᱢᱟ ᱰᱷᱮᱨ ᱮᱠᱫᱚᱢ ᱛᱮ ᱡᱷᱟᱠᱟᱥ, ᱡᱚᱛᱚ ᱠᱷᱚᱱᱟᱜ ᱴᱚᱯ ᱤᱥᱞᱟᱢᱯᱩᱨ ᱤᱭᱟᱹ ᱨᱮ᱾ ᱱᱚᱣᱟ ᱫᱮᱥ ᱵᱚᱱᱫᱷᱩ ᱯᱟᱲᱟ ᱠᱟᱱᱟ, ᱤᱥᱞᱟᱢᱯᱩᱨ ᱫᱮᱥ ᱵᱚᱱᱫᱷᱩ ᱯᱟᱲᱟ᱾ ᱫᱮᱥ ᱵᱚᱱᱫᱷᱩ ᱯᱟᱲᱟ ᱨᱮ ᱦᱚᱸᱜᱼᱚᱭ ᱛᱤᱱᱟᱹᱜ ᱠᱟᱡᱟᱠ, ᱱᱚᱜᱼᱚᱭ ᱚᱸᱰᱮ ᱢᱚᱢᱚᱛᱟ ᱵᱟᱱᱟᱨᱡᱤ ᱠᱚ ᱤᱭᱟᱹᱣ ᱠᱟᱫᱮᱭᱟ᱾ ᱱᱚᱜᱼᱚᱭ ᱞᱟᱭᱤᱴ ᱧᱮᱞ ᱯᱮ ᱛᱤᱱᱟᱹᱜ ᱠᱟᱡᱟᱠ ᱠᱚ ᱤᱭᱟᱹᱣ ᱠᱟᱜᱼᱟ᱾ ᱱᱚᱜᱼᱚᱭ ᱧᱮᱞ ᱯᱮ, ᱮᱠᱫᱚᱢ ᱟᱹᱰᱤ ᱢᱚᱡᱽ ᱧᱮᱞᱚᱜ ᱠᱟᱱᱟ ᱪᱟᱨᱚ ᱯᱟᱠᱟ ᱮᱠᱫᱚᱢ ᱨᱟᱢ ᱢᱚᱱᱫᱤᱨ᱾ ᱨᱟᱢ ᱢᱚᱱᱫᱤᱨ ᱠᱚ ᱤᱭᱟᱹᱣ ᱠᱟᱫᱟ, ᱵᱮᱱᱟᱣ ᱠᱟᱫᱟ ᱠᱚ᱾ ᱤᱱᱟᱹᱜ ᱢᱚᱡᱽ ᱞᱟᱭᱴᱤᱝ ᱛᱮ ᱧᱮᱞᱚᱜ ᱠᱟᱱᱟ᱾ ᱱᱚᱜᱼᱚᱭ ᱧᱮᱞ ᱯᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱠᱟᱡᱟᱠ ᱠᱚ ᱥᱟᱡᱟᱣ ᱥᱟᱯᱲᱟᱣ ᱠᱟᱫᱟ᱾ ᱡᱟᱦᱟᱸᱭ ᱜᱮ ᱫᱮᱵᱤ ᱯᱩᱡᱟᱹ ᱯᱮ ᱦᱤᱡᱩᱜ ᱠᱷᱟᱡ, ᱫᱮᱵᱤ ᱯᱩᱡᱟᱹ ᱨᱮᱯᱮ ᱦᱤᱡᱩᱜ ᱠᱷᱟᱡ ᱚᱸᱰᱮ ᱤᱥᱞᱟᱢᱯᱩᱨ ᱫᱮᱥ ᱵᱚᱱᱫᱷᱩ ᱯᱟᱲᱟ ᱨᱮ ᱟᱹᱰᱤ ᱢᱚᱡᱽ ᱠᱚ ᱥᱟᱡᱟᱣ ᱠᱟᱫᱟ, ᱮᱠᱫᱚᱢ ᱫᱷᱟᱢᱟᱠᱟ ᱫᱟᱨ ᱠᱚ ᱥᱟᱡᱟᱣ ᱯᱮᱨᱮᱡ ᱠᱟᱫᱟ, ᱮᱠᱫᱚᱢ ᱟᱹᱰᱤ ᱠᱟᱡᱟᱠ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱠᱟᱡᱟᱠ, ᱛᱤᱱᱟᱹᱜ ᱢᱚᱡᱽ ᱠᱚ ᱤᱭᱟᱹ ᱠᱟᱫᱟ, ᱥᱟᱡᱟᱣ ᱥᱟᱯᱲᱟᱣ ᱠᱟᱫᱟ ᱮᱠᱫᱚᱢ᱾ ᱱᱚᱜᱼᱚ ᱱᱚᱝᱠᱟ ᱠᱚ ᱥᱟᱡᱟᱣ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱫᱷᱟᱯ ᱠᱚ ᱵᱮᱱᱟᱣ ᱠᱟᱫᱟ ᱥᱤᱲᱤ ᱫᱮᱡᱚᱜ ᱞᱟᱹᱜᱤᱫ᱾ ᱵᱷᱤᱛᱨᱤ ᱦᱚᱸᱧ ᱩᱫᱩᱜ ᱟᱯᱮᱭᱟ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱯᱮ, ᱟᱨ ᱪᱮᱫ ᱛᱮ ᱟᱨᱦᱚᱸ ᱟᱭᱢᱟ ᱠᱤᱪᱷᱩ ᱩᱫᱩᱜ ᱟᱯᱮᱭᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱟᱨ ᱱᱟᱣᱟ ᱜᱮ ᱤᱭᱩᱴᱩᱵᱽ ᱪᱮᱱᱮᱞ ᱨᱮᱯᱮ ᱦᱮᱡ ᱟᱠᱟᱱ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱱᱠᱟ ᱜᱮ ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱠᱚ ᱤᱭᱟᱹ ᱠᱟᱫᱟ, ᱥᱟᱡᱟᱣ ᱠᱟᱫᱟ᱾ ᱞᱟᱭᱤᱴ ᱛᱮ ᱟᱨᱦᱚᱸ ᱟᱹᱰᱤ ᱢᱚᱡᱽ ᱧᱮᱞᱚᱜ ᱠᱟᱱᱟ, ᱮᱠᱫᱚᱢ ᱥᱮ ᱟᱹᱰᱤ ᱢᱚᱡᱽ᱾ ᱱᱚᱰᱮ ᱜᱮ ᱴᱚᱯ ᱠᱚ ᱥᱟᱡᱟᱣ ᱠᱟᱫᱟ, ᱤᱥᱞᱟᱢᱯᱩᱨ, ᱤᱥᱞᱟᱢᱯᱩᱨ, ᱩᱛᱛᱚᱨ ᱫᱤᱱᱟᱡᱽᱯᱩᱨ ᱠᱟᱱᱟ ᱱᱚᱣᱟ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱧᱮᱞ ᱠᱟᱛᱮ ᱠᱚᱢᱮᱱᱴ ᱨᱮ ᱞᱟᱹᱭ ᱛᱟᱵᱚᱱ ᱯᱮ, ᱦᱮᱡ ᱞᱮᱱᱟ ᱯᱮ ᱥᱮ ᱵᱟᱯᱮ ᱦᱮᱡ ᱞᱮᱱᱟ᱾ ᱱᱚᱜᱼᱚᱭ ᱧᱮᱞ ᱯᱮ, ᱱᱩᱠᱩ ᱩᱰᱩᱝᱚᱜ ᱠᱟᱱᱟ ᱠᱚ, ᱵᱚᱞᱚᱜ ᱠᱟᱱᱟ ᱠᱚ᱾ ᱱᱚᱜᱼᱚᱭ ᱵᱷᱤᱛᱨᱤ ᱨᱮ ᱟᱨᱦᱚᱸ ᱛᱤᱱᱟᱹᱜ ᱢᱚᱡᱽ ᱠᱚ ᱥᱟᱡᱟᱣ ᱠᱟᱫᱟ, ᱞᱟᱭᱤᱴ ᱠᱚ ᱥᱟᱡᱟᱣ ᱠᱟᱫᱟ ᱟᱭᱢᱟ ᱰᱷᱮᱨ᱾ ᱢᱟᱱᱮ ᱚᱱᱟ ᱯᱷᱚᱠᱥᱤᱝ ᱞᱟᱭᱤᱴ ᱦᱚᱸ ᱢᱮᱱᱟᱜᱼᱟ᱾ ᱟᱨᱦᱚᱸ ᱵᱷᱤᱛᱨᱤ ᱨᱮᱧ ᱩᱫᱩᱜ ᱟᱯᱮᱭᱟ, ᱛᱤᱱᱟᱹᱜ ᱵᱷᱤᱛᱨᱤ ᱨᱮ ᱫᱩᱨᱜᱟ ᱢᱟᱭ ᱢᱮᱱᱟᱭᱟ, ᱚᱱᱟ ᱦᱚᱸᱧ ᱩᱫᱩᱜ ᱟᱯᱮᱭᱟ ᱦᱟᱸᱜ᱾ ᱱᱚᱜᱼᱚᱭ ᱧᱮᱞ ᱯᱮ, ᱢᱩᱪᱟᱹᱫ ᱫᱷᱟᱹᱨᱤᱡ ᱵᱷᱤᱰᱤᱭᱳ ᱧᱮᱞ ᱯᱮ, ᱞᱟᱭᱤᱠ ᱯᱮ ᱟᱨ ᱥᱮᱭᱟᱨ ᱯᱳᱥᱴ ᱛᱟᱵᱚᱱ ᱯᱮ ᱱᱚᱣᱟ ᱵᱷᱤᱰᱤᱭᱳ, ᱡᱮᱢᱚᱱ ᱟᱨᱦᱚᱸ ᱠᱚ ᱧᱮᱞ ᱫᱟᱲᱮᱭᱟᱜ ᱟᱨ ᱠᱚ ᱦᱮᱡ ᱠᱟᱛᱮ ᱠᱚ ᱧᱮᱞ ᱤᱫᱤ ᱢᱟ᱾ ᱱᱚᱝᱠᱟ ᱜᱮ ᱨᱟᱢ ᱢᱚᱱᱫᱤᱨ ᱠᱚ ᱧᱮᱞ ᱤᱫᱤᱭ ᱢᱟ᱾ ᱦᱟᱸᱰᱮ ᱢᱟ ᱵᱟᱵᱚᱱ ᱪᱟᱞᱟᱣ ᱫᱟᱲᱮᱭᱟᱜ ᱠᱟᱱ, ᱚᱸᱰᱮ ᱜᱮᱵᱚᱱ ᱧᱮᱞᱟ᱾ ᱱᱚᱜᱼᱚ ᱱᱚᱝᱠᱟ ᱠᱟᱱᱟ ᱨᱟᱢ ᱢᱚᱱᱫᱤᱨ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ᱾ ᱱᱟᱣᱟ ᱜᱮ ᱤᱭᱩᱴᱩᱵᱽ ᱪᱮᱱᱮᱞ ᱨᱮᱯᱮ ᱦᱮᱡ ᱟᱠᱟᱱ ᱠᱷᱟᱱ ᱥᱟᱵᱥᱠᱨᱟᱭᱤᱵᱽ ᱠᱟᱛᱮ ᱫᱚᱦᱚ ᱠᱟᱛᱟᱵᱚᱱ ᱯᱮ᱾ ᱱᱚᱜᱼᱚᱭ ᱧᱮᱞ ᱯᱮ, ᱩᱱᱠᱩ ᱚᱱᱠᱟᱛᱮ ᱦᱚᱲ ᱛᱤᱱᱟᱹᱜ ᱠᱟᱡᱟᱠ ᱠᱚ ᱡᱟᱣᱨᱟ ᱟᱠᱟᱱᱟ᱾ ᱚᱱᱛᱮ ᱨᱮ ᱦᱟᱱᱮ ᱦᱟᱸᱰᱮ ᱦᱳᱴᱮᱞ ᱢᱮᱱᱟᱜᱼᱟ, ᱦᱟᱱᱮ ᱯᱮ ᱧᱮᱞ ᱧᱟᱢ ᱫᱟᱲᱮᱭᱟᱜ ᱠᱟᱱᱟ, ᱥᱟᱢᱱᱮ ᱨᱮᱜᱮ ᱦᱳᱴᱮᱞ ᱢᱮᱱᱟᱜᱼᱟ᱾ ᱱᱚᱜᱼᱚᱭ ᱱᱚᱝᱠᱟᱛᱮ ᱛᱤᱱᱟᱹᱜ ᱠᱟᱡᱟᱠ ᱠᱚ ᱤᱭᱟᱹ ᱠᱟᱫᱟ, ᱥᱟᱡᱟᱣ ᱥᱟᱯᱲᱟᱣ ᱠᱟᱫᱟ ᱠᱚ᱾ ᱧᱮᱞ ᱫᱟᱯᱮ, ᱮᱠᱫᱚᱢ ᱟᱹᱰᱤ ᱢᱚᱡᱽ, ᱮᱠᱫᱚᱢ ᱴᱚᱯ᱾ ᱤᱥᱞᱟᱢᱯᱩᱨ ᱨᱮ ᱱᱤᱭᱟᱹ ᱜᱮ ᱴᱚᱯ ᱤᱭᱟᱹ ᱠᱟᱱᱟ, ᱴᱚᱯ ᱠᱟᱱᱟ, ᱴᱚᱯ᱾ ᱱᱚᱜᱼᱚᱭ ᱯᱮ ᱧᱮᱞ ᱮᱫᱟ ᱛᱤᱱᱟᱹᱜ ᱠᱟᱡᱟᱠ, ᱮᱠᱫᱚᱢ ᱟᱹᱰᱤ ᱢᱚᱡᱽ ᱠᱚ ᱥᱟᱡᱟᱣ ᱥᱟᱯᱲᱟᱣ ᱠᱟᱜᱼᱟ᱾ ᱨᱟᱢ ᱢᱚᱱᱫᱤᱨ ᱦᱟᱸᱰᱮ ᱪᱮᱫ ᱞᱮᱠᱟ ᱨᱟᱢ ᱢᱚᱱᱫᱤᱨ ᱨᱮ, ᱱᱚᱰᱮ ᱦᱚᱸ ᱱᱚᱝᱠᱟ ᱜᱮ ᱨᱟᱢ ᱢᱚᱱᱫᱤᱨ ᱪᱮᱛᱟᱱ ᱨᱮ ᱡᱷᱟᱹᱱᱰᱤ ᱠᱚ ᱢᱮᱱᱟᱜᱼᱟ᱾ ᱱᱚᱜᱼᱚᱭ ᱮᱠᱫᱚᱢ ᱠᱟᱹᱴᱤᱡ ᱠᱟᱹᱴᱤᱡ ᱢᱮᱱᱟᱜᱼᱟ᱾ ᱵᱷᱤᱛᱨᱤ ᱨᱮ ᱚᱠᱟ ᱥᱮᱫ ᱨᱮᱠᱚ ᱫᱚᱦᱚ ᱠᱟᱫᱮᱭᱟ, ᱚᱱᱟ ᱦᱚᱸᱧ ᱩᱫᱩᱜ ᱟᱯᱮᱭᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱱᱚᱝᱠᱟ ᱜᱮ ᱮᱠᱫᱚᱢ ᱡᱚᱛᱚ ᱠᱷᱚᱱᱟᱜ ᱴᱚᱯ ᱢᱚᱱᱫᱤᱨ ᱤᱧ ᱩᱫᱩᱜ ᱟᱯᱮ ᱠᱟᱱᱟ᱾ ᱱᱚᱣᱟ ᱫᱚ ᱤᱥᱞᱟᱢᱯᱩᱨ ᱨᱮᱱᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱧᱮᱞ ᱛᱟᱵᱚᱱ ᱯᱮ ᱢᱚᱡᱽ ᱛᱮ, ᱧᱮᱞ ᱪᱤᱱᱦᱟᱹᱣ ᱛᱟᱵᱚᱱ ᱯᱮ ᱟᱨ ᱦᱤᱡᱩᱜ ᱛᱟᱵᱚᱱ ᱯᱮ ᱫᱮᱵᱤ ᱯᱩᱡᱟᱹ ᱨᱮ, ᱫᱮᱵᱤ ᱢᱮᱞᱟ ᱨᱮ᱾ ᱧᱮᱞ ᱯᱮ, ᱱᱚᱜᱼᱚ ᱱᱚᱝᱠᱟ ᱛᱤᱱᱟᱹᱜ ᱢᱚᱡᱽ ᱠᱚ ᱥᱟᱡᱟᱣ ᱠᱟᱫᱟ᱾ ᱟᱨᱦᱚᱸ ᱵᱚᱞᱚ ᱠᱟᱛᱮ ᱯᱮ ᱧᱮᱞ ᱠᱷᱟᱡ ᱢᱟ ᱟᱨᱦᱚᱸ ᱢᱚᱡᱽ᱾ ᱮᱠᱫᱚᱢ ᱵᱷᱤᱛᱨᱤ ᱨᱮ ᱢᱮᱱᱟᱭᱟ, ᱡᱚᱛᱚ ᱠᱷᱚᱱᱟᱜ ᱮᱠᱫᱚᱢ ᱢᱩᱪᱟᱹᱫ ᱩᱛᱟᱹᱨ ᱨᱮ ᱢᱮᱱᱟᱭᱟ, ᱦᱟᱱᱟᱴᱟᱜ ᱢᱚᱱᱫᱤᱨ ᱨᱮ ᱢᱮᱱᱟᱭᱟ, ᱢᱩᱪᱟᱹᱫ ᱩᱛᱟᱹᱨ ᱛᱟᱞᱟ ᱨᱮ ᱢᱮᱱᱟᱭᱟ᱾ ᱫᱮᱵᱤ ᱠᱚ ᱫᱚᱦᱚ ᱠᱟᱫᱮᱭᱟ ᱚᱸᱰᱮ ᱛᱟᱞᱟ ᱩᱛᱟᱹᱨ ᱨᱮ, ᱮᱠᱫᱚᱢ ᱢᱩᱪᱟᱹᱫ ᱩᱛᱟᱹᱨ ᱨᱮᱠᱚ ᱫᱚᱦᱚ ᱠᱟᱫᱮᱭᱟ ᱫᱮᱵᱤ᱾ ᱱᱚᱣᱟ ᱫᱚ ᱤᱥᱞᱟᱢᱯᱩᱨ ᱨᱮᱱᱟᱜ ᱠᱟᱱᱟ, ᱤᱥᱞᱟᱢᱯᱩᱨ, ᱩᱛᱛᱚᱨ ᱫᱤᱱᱟᱡᱽᱯᱩᱨ, ᱳᱭᱮᱥᱴ ᱵᱮᱝᱜᱚᱞ ᱨᱮᱱᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱩᱢ ᱠᱟᱛᱮ ᱤᱧ ᱩᱫᱩᱜ ᱟᱯᱮ ᱠᱟᱱᱟ᱾ ᱱᱚᱜᱼᱚᱭ ᱤᱧ ᱪᱟᱞᱟᱜ ᱠᱟᱱᱟ ᱦᱟᱸᱜ, ᱱᱚᱜᱼᱚᱭ ᱵᱷᱤᱛᱨᱤ ᱥᱮᱫ ᱤᱧ ᱵᱚᱞᱚᱜ ᱠᱟᱱᱟ᱾ ᱱᱚᱜᱼᱚᱭ ᱤᱧ ᱵᱚᱞᱚᱭᱮᱱᱟ, ᱵᱚᱞᱚᱜ ᱠᱟᱱᱟ ᱦᱟᱸᱜ᱾ ᱱᱚᱜᱼᱚᱭ ᱧᱮᱞ ᱛᱟᱵᱚᱱ ᱯᱮ, ᱚᱠᱟ ᱠᱚᱨᱮ ᱪᱮᱫ ᱪᱤᱞᱤ ᱠᱚ ᱫᱚᱦᱚ ᱟᱠᱟᱫ ᱠᱚᱣᱟ, ᱚᱱᱟ ᱠᱚᱦᱚᱸᱧ ᱩᱫᱩᱜ ᱟᱯᱮᱭᱟ ᱦᱟᱸᱜ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱠᱟᱡᱟᱠ ᱤᱭᱟᱹᱣ ᱠᱟᱱᱟ᱾ ᱱᱚᱜᱼᱚᱭ ᱛᱤᱱᱟᱹᱜ ᱠᱟᱡᱟᱠ, ᱛᱤᱱᱟᱹᱜ ᱢᱚᱡᱽ ᱧᱮᱞᱚᱜ ᱠᱟᱱᱟ ᱮᱠᱫᱚᱢ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱦᱚᱸ ᱢᱚᱡᱽ ᱢᱚᱡᱽ ᱤᱧ ᱩᱫᱩᱜ ᱟᱯᱮᱭᱟ᱾ ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱵᱷᱤᱰᱤᱭᱳ, ᱢᱚᱡᱽ ᱢᱚᱡᱽ ᱤᱧ ᱩᱫᱩᱜ ᱟᱯᱮᱭᱟ᱾ ᱥᱟᱯᱳᱨᱴᱤᱧ ᱯᱮ, ᱡᱮᱭᱥᱮ ᱠᱤ ᱟᱯᱮ ᱴᱷᱮᱱ ᱢᱚᱡᱽ ᱢᱚᱡᱽ ᱵᱞᱚᱜ ᱵᱷᱤᱰᱤᱭᱳᱧ ᱵᱮᱱᱟᱣ ᱫᱟᱲᱮᱭᱟᱜ᱾ ᱵᱟᱯᱮ ᱥᱟᱯᱳᱨᱴ ᱞᱮᱱᱠᱷᱟᱱ ᱢᱚᱡᱽ ᱛᱮ ᱵᱞᱚᱜ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱱᱚᱜᱼᱚᱭ ᱧᱮᱞ ᱦᱚᱪᱚᱭᱮᱫ ᱯᱮ ᱛᱟᱦᱚᱸ, ᱱᱚᱜᱼᱚᱭ ᱧᱮᱞ ᱯᱮ ᱪᱮᱫ ᱞᱮᱠᱟ ᱧᱮᱞᱚᱜ ᱠᱟᱱᱟ, ᱛᱤᱱᱟᱹᱜ ᱡᱷᱟᱠᱟᱥ ᱮᱠᱫᱚᱢ᱾ ᱤᱥᱞᱟᱢᱯᱩᱨ ᱨᱮ ᱴᱚᱯ ᱨᱟᱢ ᱢᱚᱱᱫᱤᱨ, ᱤᱥᱞᱟᱢᱯᱩᱨ ᱨᱮ ᱴᱚᱯ ᱨᱟᱢ ᱢᱚᱱᱫᱤᱨ ᱠᱟᱱᱟ ᱱᱚᱣᱟ ᱫᱚ ᱮᱠᱫᱚᱢ᱾ ᱛᱤᱱᱟᱹᱜ ᱫᱷᱟᱢᱟᱠᱟᱫᱟᱨ, ᱱᱚᱜᱼᱚᱭ ᱧᱮᱞ ᱯᱮ᱾ ᱛᱤᱱᱟᱹᱜ ᱢᱚᱡᱽ ᱧᱮᱞᱚᱜ ᱠᱟᱱᱟ, ᱧᱮᱞ ᱡᱚᱝ ᱯᱮ᱾ ᱱᱚᱜᱼᱚᱭ ᱧᱮᱞ ᱵᱷᱤᱛᱨᱤ ᱥᱮᱫ ᱤᱧ ᱵᱚᱞᱚᱜ ᱠᱟᱱᱟ ᱱᱤᱛᱚᱜ ᱫᱚ᱾ ᱱᱚᱜᱼᱚᱭ ᱪᱟᱞᱟᱜ ᱠᱟᱱᱟ, ᱦᱟᱱᱮ ᱦᱟᱱᱛᱮ ᱜᱮᱴ ᱢᱮᱱᱟᱜᱼᱟ ᱥᱟᱢᱱᱮ ᱨᱮ ᱢᱤᱫᱴᱮᱡ᱾ ᱱᱤᱛᱚᱜ ᱥᱟᱢᱱᱮ ᱨᱮ ᱫᱮᱵᱤ ᱢᱮᱱᱟᱜ ᱠᱚᱣᱟ, ᱯᱮ ᱧᱮᱞ ᱫᱟᱲᱮᱭᱟᱠᱚᱣᱟ᱾ ᱱᱩᱠᱩ ᱱᱚᱰᱮ ᱧᱮᱞ ᱠᱚᱯᱮ, ᱫᱮᱵᱤ ᱠᱚ ᱥᱟᱡᱟᱣ ᱟᱠᱟᱫ ᱠᱚᱣᱟ ᱞᱟᱭᱤᱱ ᱵᱟᱭ ᱞᱟᱭᱤᱱ᱾ ᱧᱮᱞ ᱫᱟᱲᱮᱭᱟᱠᱚ ᱠᱟᱱᱟ ᱯᱮ ᱵᱷᱤᱛᱨᱤ ᱨᱮ ᱪᱮᱫ ᱞᱮᱠᱟ ᱠᱚ ᱥᱟᱡᱟᱣ ᱟᱠᱟᱫ ᱠᱚᱣᱟ᱾ ᱚᱸᱰᱮ ᱢᱟ ᱫᱩᱨᱜᱟ, ᱧᱮᱞᱮ ᱯᱮ, ᱢᱚᱡᱽ ᱛᱮ ᱧᱮᱞ ᱠᱚᱯᱮ᱾ ᱱᱚᱜᱼᱚᱭ ᱡᱩᱢ ᱟᱣᱩᱴ ᱠᱟᱛᱮ ᱤᱧ ᱩᱫᱩᱜ ᱟᱯᱮ ᱠᱟᱱᱟ ᱟᱨᱦᱚᱸ ᱢᱚᱡᱽ ᱛᱮ ᱧᱮᱞ ᱠᱚᱯᱮ, ᱮᱠᱫᱚᱢ ᱛᱤᱱᱟᱹᱜ ᱢᱚᱡᱽ ᱠᱚ ᱥᱟᱡᱟᱣ ᱠᱟᱫᱟ᱾ ᱱᱚᱜᱼᱚᱭ ᱧᱮᱞ ᱠᱚᱯᱮ, ᱢᱚᱡᱽ ᱛᱮ ᱧᱮᱞ ᱡᱚᱱᱚᱜ ᱯᱮ ᱮᱠᱫᱚᱢ᱾ ᱟᱨ ᱠᱚᱢᱮᱱᱴ ᱨᱮ ᱞᱟᱹᱭ ᱛᱟᱵᱚᱱ ᱯᱮ ᱚᱠᱚᱭ ᱠᱚᱯᱮ ᱪᱟᱞᱟᱣ ᱞᱮᱱᱟ ᱫᱮᱵᱤ ᱯᱩᱡᱟᱹ ᱧᱮᱞ, ᱟᱨ ᱵᱟᱲᱟᱭ ᱦᱚᱪᱚᱧ ᱯᱮ᱾ ᱟᱨ ᱚᱱᱠᱟ ᱜᱮ ᱚᱠᱟ ᱨᱮᱱᱟᱜ ᱴᱚᱯ ᱤᱭᱟᱹ ᱢᱚᱱᱰᱚᱯ ᱠᱚ ᱥᱟᱡᱟᱣ ᱠᱟᱫᱟ, ᱚᱱᱟ ᱦᱚᱸᱧ ᱩᱫᱩᱜ ᱟᱯᱮᱭᱟ ᱦᱟᱸᱜ ᱟᱨᱦᱚᱸ᱾ ᱱᱚᱜᱼᱚᱭ ᱤᱥᱞᱟᱢᱯᱩᱨ ᱨᱮᱱᱟᱜ ᱴᱚᱯ ᱨᱟᱢ ᱢᱚᱱᱫᱤᱨ ᱠᱟᱱᱟ, ᱱᱚᱣᱟ ᱠᱟᱱᱟ᱾ ᱚᱸᱰᱮ ᱯᱮ ᱧᱮᱞ ᱫᱟᱲᱮᱭᱟᱜ ᱠᱟᱱᱟ᱾ ᱦᱚᱸᱜᱼᱚ ᱚᱱᱛᱮ ᱪᱮᱨᱦᱟ ᱤᱧ ᱩᱫᱩᱜ ᱟᱯᱮ ᱠᱟᱱᱟ, ᱦᱚᱸᱜᱼᱚᱭ ᱪᱮᱫ ᱞᱮᱠᱟ ᱠᱚ ᱪᱮᱨᱦᱟᱣ ᱠᱟᱫᱟ, ᱚᱱᱟ ᱦᱚᱸᱧ ᱩᱫᱩᱜ ᱟᱯᱮ ᱠᱟᱱᱟ᱾ ᱦᱚᱸᱜᱼᱚᱭ ᱪᱮᱛᱟᱱ ᱨᱮᱠᱚ ᱪᱮᱫ ᱞᱮᱠᱟ ᱠᱚ ᱫᱚᱦᱚ ᱠᱟᱜᱼᱟ, ᱨᱟᱢ ᱢᱚᱱᱫᱤᱨ ᱨᱮ ᱪᱮᱫ ᱞᱮᱠᱟ ᱠᱚ ᱫᱚᱦᱚ ᱠᱟᱫᱟ, ᱚᱱᱠᱟ ᱜᱮ ᱱᱚᱸᱰᱮ ᱦᱚᱸ ᱰᱤᱡᱟᱭᱤᱱ ᱠᱚ ᱫᱚᱦᱚ ᱠᱟᱫᱟ᱾ ᱧᱮᱞ ᱠᱮᱫᱟ ᱯᱮ? ᱱᱚᱜᱼᱚᱭ ᱧᱮᱞ ᱠᱮᱫᱟ ᱫᱩᱨᱜᱟ, ᱱᱩᱠᱩ ᱠᱚ ᱠᱚᱭᱚᱜ ᱵᱟᱲᱟᱣᱟᱜ ᱠᱟᱱᱟ ᱟᱭᱢᱟ ᱦᱚᱲ᱾ ᱦᱚᱸᱜᱼᱚᱭ ᱤᱧ ᱩᱰᱩᱝᱚᱜ ᱠᱟᱱᱟ ᱱᱤᱛᱚᱜ ᱫᱚ᱾ ᱦᱚᱸᱜᱼᱚᱭ ᱱᱩᱠᱩ ᱱᱚᱝᱠᱟᱛᱮ ᱦᱚᱲ ᱠᱚ ᱵᱚᱞᱚᱜ ᱠᱟᱱᱟ ᱱᱤᱛ ᱠᱷᱚᱱᱟᱜ ᱜᱮ, ᱟᱹᱣᱨᱤ ᱥᱩᱨᱩᱜ ᱠᱷᱚᱱᱟᱜ ᱜᱮ᱾ ᱦᱚᱸᱜᱼᱚᱭ ᱠᱚ ᱧᱮᱞ ᱟᱹᱜᱩ ᱡᱚᱱᱚᱜ ᱠᱟᱱᱟ᱾ ᱦᱚᱸᱜᱼᱚᱭ ᱜᱮᱴ ᱢᱮᱱᱟᱜᱼᱟ ᱚᱸᱰᱮ ᱢᱤᱫᱴᱮᱡ ᱜᱮᱴ, ᱚᱸᱰᱮ ᱠᱚ ᱥᱟᱡᱟᱣ ᱠᱟᱫᱮᱭᱟ ᱢᱤᱫᱴᱮᱡ᱾ ᱚᱸᱰᱮ ᱯᱮ ᱧᱮᱞ ᱫᱟᱲᱮᱣᱟᱭ ᱠᱟᱱᱟ᱾ ᱚᱸᱰᱮ ᱠᱚ ᱥᱟᱡᱟᱣ ᱠᱟᱫᱮᱭᱟ ᱢᱤᱫᱴᱮᱡ᱾ ᱱᱚᱜᱼᱚᱭ ᱡᱚᱛᱚ ᱦᱚᱲ ᱯᱷᱳᱴᱳ ᱠᱚ, ᱪᱷᱚᱵᱤ ᱠᱚ ᱛᱩᱞᱟᱹᱣ ᱮᱫᱟ᱾ ᱟᱯᱮ ᱦᱤᱡᱩᱜ ᱯᱮ, ᱪᱷᱚᱵᱤ ᱠᱚ ᱛᱩᱞᱟᱹᱣ ᱵᱟᱲᱟᱭ ᱯᱮ, ᱢᱚᱡᱟ ᱯᱮ ᱟᱹᱭᱠᱟᱹᱣᱟ, ᱢᱚᱡᱟ ᱯᱮ ᱟᱹᱭᱠᱟᱹᱣᱟ᱾ ᱱᱚᱜᱼᱚᱭ ᱪᱮᱫ ᱞᱮᱠᱟ ᱧᱮᱞᱚᱜ ᱠᱟᱱᱟ, ᱮᱠᱫᱚᱢ ᱛᱤᱱᱟᱹᱜ ᱢᱚᱡᱽ, ᱮᱠᱫᱚᱢ ᱵᱤᱭᱩᱴᱤᱯᱷᱩᱞ, ᱮᱠᱫᱚᱢ ᱛᱮ ᱡᱷᱟᱠᱟᱥ, ᱥᱚᱵᱥᱮ ᱴᱚᱯ ᱤᱥᱞᱟᱢᱯᱩᱨ, ᱳᱭᱮᱥᱴ ᱵᱮᱝᱜᱚᱞ ᱨᱮᱱᱟᱜ ᱫᱷᱟᱢᱟᱠᱟᱫᱟᱨ ᱫᱩᱨᱜᱟ ᱯᱩᱡᱟᱹ ᱨᱟᱢ ᱢᱚᱱᱫᱤᱨ ᱠᱚ ᱵᱮᱱᱟᱣ ᱟᱠᱟᱫ᱾ ᱛᱤᱱᱟᱹᱜ ᱢᱚᱡᱽ! ᱦᱟᱸᱰᱮ ᱥᱟᱺᱜᱤᱧ ᱨᱮ ᱵᱟᱵᱚᱱ ᱪᱟᱞᱟᱣ ᱫᱟᱲᱮᱭᱟᱜ ᱠᱟᱱᱟ, ᱱᱚᱜᱼᱚ ᱱᱚᱸᱰᱮ ᱠᱚ ᱵᱮᱱᱟᱣ ᱟᱠᱟᱫᱟ᱾ ᱧᱮᱞ ᱛᱟᱵᱚᱱ ᱯᱮ ᱵᱷᱤᱰᱤᱭᱳ ᱢᱩᱪᱟᱹᱫ ᱫᱷᱟᱹᱨᱤᱡ ᱟᱨ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱟᱠᱟᱱ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱱᱠᱟ ᱜᱮ ᱱᱟᱣᱟ ᱱᱟᱣᱟ ᱵᱞᱚᱜ ᱵᱷᱤᱰᱤᱭᱳᱧ ᱟᱹᱜᱩᱭ ᱛᱟᱵᱚᱱᱟ᱾ ᱟᱨ ᱡᱚᱛᱚ ᱠᱷᱚᱱ ᱞᱟᱦᱟᱨᱮ ᱧᱮᱞᱟᱯᱮ ᱦᱟᱱᱮ ᱪᱮᱛᱟᱱ ᱨᱮ ᱪᱮᱫ ᱞᱮᱠᱟ ᱠᱚ ᱥᱟᱡᱟᱣ ᱠᱟᱣᱫᱟ᱾ ᱟᱹᱰᱤ ᱢᱚᱡᱽ ᱠᱚ ᱥᱟᱡᱟᱣ ᱠᱟᱫᱟ, ᱥᱚᱞ ᱛᱮᱜᱮ ᱠᱚ ᱵᱮᱱᱟᱣ ᱠᱟᱫᱟ ᱱᱚᱣᱟ ᱫᱚ᱾ ᱥᱚᱞ ᱨᱮᱱᱟᱜ ᱠᱚ ᱤᱭᱟᱹᱣ ᱠᱟᱫᱟ, ᱠᱟᱴᱤᱝ ᱠᱟᱫᱟ ᱟᱨ ᱠᱚ ᱥᱟᱡᱟᱣ ᱠᱟᱫᱟ᱾ ᱱᱚᱜᱼᱚᱭ ᱦᱟᱱᱮ ᱦᱟᱸᱰᱮ ᱞᱟᱦᱟᱨᱤᱧ ᱩᱫᱩᱜ ᱟᱯᱮ ᱠᱟᱱᱟ ᱟᱨᱦᱚᱸ᱾ ᱚᱸᱰᱮ ᱠᱚ ᱫᱚᱦᱚ ᱠᱟᱫᱮᱭᱟ, ᱱᱚᱜᱼᱚᱭ ᱯᱮ ᱧᱮᱞ ᱫᱟᱲᱮᱣᱟᱭ ᱠᱟᱱᱟ᱾ ᱢᱟ ᱱᱚᱸᱰᱮ ᱠᱷᱚᱱᱟᱜ ᱜᱮ ᱫᱚᱨᱥᱚᱱᱚᱜ ᱛᱟᱵᱚᱱ ᱯᱮ᱾ ᱚᱠᱚᱭ ᱠᱚ ᱵᱟᱯᱮ ᱫᱚᱨᱥᱚᱱ ᱠᱟᱱᱟ, ᱩᱱᱠᱩ ᱛᱤᱱᱟᱹᱜ ᱦᱚᱲ ᱪᱷᱚᱵᱤ ᱠᱚ ᱦᱟᱛᱟᱣ ᱮᱫᱟ᱾ ᱱᱚᱜᱼᱚᱭ ᱛᱤᱱᱟᱹᱜ ᱦᱚᱲ ᱪᱷᱚᱵᱤ ᱠᱚ ᱦᱟᱛᱟᱣ ᱮᱫᱟ, ᱟᱹᱰᱤ ᱠᱟᱡᱟᱠ ᱮᱠᱫᱚᱢ ᱵᱷᱤᱲ ᱢᱮᱱᱟᱜᱼᱟ, ᱟᱹᱰᱤ ᱠᱟᱡᱟᱠ᱾ ᱟᱨᱦᱚᱸ ᱫᱮᱵᱤ ᱯᱩᱡᱟᱹ ᱨᱮᱫᱚ, ᱟᱨᱦᱚᱸ ᱯᱩᱡᱟᱹ ᱥᱟᱹᱨᱫᱤ ᱯᱩᱡᱟᱹ ᱨᱮᱫᱚ ᱟᱹᱰᱤ ᱠᱟᱡᱟᱠ ᱵᱷᱤᱲ ᱦᱩᱭᱩᱜᱼᱟ᱾ ᱱᱚᱜᱼᱚᱭ ᱧᱮᱞ ᱫᱟᱲᱮᱭᱟᱭ ᱠᱟᱱᱟ ᱯᱮ ᱚᱸᱰᱮ ᱡᱚᱛᱚ ᱠᱷᱚᱱᱟᱜ ᱴᱚᱯ ᱤᱥᱞᱟᱢᱯᱩᱨ ᱨᱮ, ᱤᱥᱞᱟᱢᱯᱩᱨ ᱨᱮ ᱴᱚᱯ ᱨᱟᱢ ᱢᱚᱱᱫᱤᱨ ᱠᱚ ᱵᱮᱱᱟᱣ ᱟᱠᱟᱫ᱾ ᱱᱚᱣᱟ ᱫᱚ ᱮᱠᱫᱚᱢ ᱱᱚᱢᱵᱚᱨ 1 ᱨᱮ ᱢᱮᱱᱟᱜᱼᱟ᱾ ᱱᱚᱣᱟ ᱯᱮ ᱧᱮᱞ ᱫᱟᱲᱮᱣᱟᱭ ᱠᱟᱱᱟ᱾ ᱟᱡ ᱮ ᱥᱟᱵ ᱟᱠᱟᱫᱟᱭ, ᱟᱨᱦᱚᱸ ᱪᱮᱫ ᱯᱟᱹᱲᱤ ᱥᱟᱵ ᱟᱠᱟᱫᱟᱭ᱾ ᱪᱷᱚᱵᱤ ᱠᱚ ᱦᱟᱛᱟᱣᱮᱫ ᱛᱟᱭᱟ᱾ ᱦᱟᱱᱟ ᱦᱟᱸᱰᱮ ᱠᱚ ᱥᱟᱡᱟᱣ ᱠᱟᱫᱟ ᱪᱮᱛᱟᱱ ᱨᱮ, ᱟᱨᱦᱚᱸ ᱪᱮᱛᱟᱱ ᱨᱮᱠᱚ ᱥᱟᱡᱟᱣ ᱠᱟᱫᱟ᱾ ᱛᱤᱱᱟᱹᱜ ᱢᱚᱡᱽ ᱮ ᱧᱮᱞᱚᱜ ᱠᱟᱱᱟ, ᱧᱮᱞ ᱪᱷᱚᱵᱤ ᱠᱚ ᱦᱟᱛᱟᱣ ᱮᱫᱟ᱾ ᱟᱯᱮ ᱦᱚᱸ ᱦᱤᱡᱩᱜ ᱛᱟᱵᱚᱱ ᱯᱮ, ᱚᱱᱠᱟ ᱪᱷᱚᱵᱤ ᱯᱮ ᱦᱟᱛᱟᱣᱟ ᱟᱨ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱧᱮᱞ ᱠᱮᱫᱟ, ᱟᱨ ᱵᱟᱰᱟᱭ ᱦᱚᱪᱚᱧ ᱯᱮ᱾ ᱟᱨ ᱡᱟᱫᱟ ᱥᱮ ᱡᱟᱫᱟ ᱱᱚᱣᱟ ᱵᱷᱤᱰᱤᱭᱳ ᱥᱮᱭᱟᱨ ᱯᱳᱥᱴ ᱛᱟᱵᱚᱱ ᱯᱮ, ᱡᱮᱢᱚᱱ ᱟᱨᱦᱚᱸ ᱠᱚ ᱧᱮᱞ ᱫᱟᱲᱮᱭᱟᱜ ᱟᱨ ᱦᱤᱡᱩᱜ ᱠᱚ ᱟᱨ ᱠᱚ ᱧᱮᱞᱟ᱾ ᱚᱸᱰᱮ ᱟᱨᱦᱚᱸ ᱵᱷᱤᱛᱨᱤ ᱥᱮᱫ ᱤᱧ ᱵᱚᱞᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱚᱸᱰᱮ ᱪᱮᱫ ᱠᱚ ᱚᱞ ᱟᱠᱟᱫᱟ᱾ ᱱᱚᱜᱼᱚᱭ ᱥᱨᱤ ᱨᱟᱢ ᱢᱚᱱᱫᱤᱨ᱾ ᱚᱸᱰᱮ ᱟᱨᱦᱚᱸ ᱫᱩᱨᱜᱟᱹ ᱯᱩᱡᱟᱹᱧ ᱩᱫᱩᱜ ᱟᱯᱮ ᱠᱟᱱᱟ᱾ ᱦᱟᱹᱱᱤ ᱫᱩᱨᱜᱟᱹ ᱢᱟᱭ ᱦᱟᱱᱮ ᱦᱟᱸᱰᱮ ᱠᱚ ᱫᱚᱦᱚ ᱟᱠᱟᱫᱮᱭᱟ᱾ ᱛᱤᱱᱟᱹᱜ ᱡᱤᱞᱤᱧ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱠᱚ ᱫᱚᱦᱚ ᱟᱠᱟᱫᱮᱭᱟ᱾ ᱧᱮᱞ ᱫᱟᱯᱮ ᱛᱤᱱᱟᱹᱜ ᱰᱷᱮᱨ, ᱛᱤᱱᱟᱹᱜ ᱰᱷᱮᱨ ᱢᱮᱱᱟᱜ ᱠᱚᱣᱟ ᱮᱠᱫᱚᱢ᱾ ᱦᱟᱹᱱᱤ ᱧᱮᱞᱮᱯᱮ ᱪᱮᱫ ᱞᱮᱠᱟ ᱠᱚ ᱫᱚᱦᱚ ᱟᱠᱟᱫᱟ, ᱟᱹᱰᱤ ᱢᱚᱡᱽ ᱠᱚ ᱫᱚᱦᱚ ᱟᱠᱟᱫᱮᱭᱟ᱾ ᱯᱮ ᱧᱮᱞ ᱫᱟᱲᱮᱣᱟᱭ ᱠᱟᱱᱟ᱾ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱮᱫᱟ, ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱚᱱᱠᱟ ᱜᱮ ᱥᱟᱯᱳᱨᱴ ᱮᱢᱚᱜ ᱯᱮ, ᱟᱨᱦᱚᱸ ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱱᱚᱜᱼᱚ ᱱᱚᱝᱠᱟ ᱛᱮᱠᱚ ᱯᱮᱱᱰᱮᱞ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱤᱛᱚᱜ ᱫᱚ ᱵᱟᱨᱦᱮᱧ ᱩᱰᱩᱠᱚᱜ ᱠᱟᱱᱟ᱾ ᱱᱚᱜᱼᱚᱭ ᱵᱟᱨᱦᱮ ᱥᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱪᱮᱫ ᱞᱮᱠᱟ ᱱᱚᱜᱼᱚᱭ ᱩᱰᱩᱠᱚᱜ ᱠᱟᱱᱟ᱾ ᱱᱚᱜᱼᱚᱭ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ ᱵᱟᱨᱦᱮ ᱥᱮᱱᱟᱜ ᱱᱟᱡᱟᱨᱟ᱾ ᱵᱟᱨᱦᱮ ᱠᱷᱚᱱᱟᱜ ᱦᱚᱸ ᱧᱮᱞ ᱛᱟᱵᱚᱱ ᱯᱮ ᱱᱚᱜᱼᱚ ᱱᱚᱝᱠᱟ ᱪᱮᱫ ᱞᱮᱠᱟ ᱦᱟᱸᱰᱮ ᱨᱟᱢ ᱢᱚᱱᱫᱤᱨ, ᱚᱱᱠᱟ ᱜᱮ ᱱᱚᱰᱮ ᱥᱮᱢ ᱴᱩ ᱥᱮᱢ, ᱮᱠᱫᱚᱢ ᱚᱠᱟᱴᱷᱮᱡ ᱦᱚᱸ ᱯᱟᱨᱛᱷᱚᱠᱠᱚ ᱵᱟᱹᱱᱩᱜᱼᱟ᱾ ᱟᱨᱦᱚᱸ ᱢᱚᱡᱽ ᱜᱮ ᱧᱮᱞᱚᱜ ᱠᱟᱱᱟ᱾ ᱛᱤᱱᱟᱹᱜ ᱢᱚᱡᱽ ᱠᱚ ᱩᱫᱩᱜ ᱠᱟᱣᱫᱟ, ᱛᱤᱱᱟᱹᱜ ᱢᱚᱡᱽ ᱠᱚ ᱥᱟᱡᱟᱣ ᱥᱟᱯᱲᱟᱣ ᱠᱟᱫᱟ ᱮᱠᱫᱚᱢ᱾ ᱟᱯᱮ ᱦᱚᱸ ᱦᱤᱡᱩᱜ ᱛᱟᱵᱚᱱ ᱯᱮ ᱚᱱᱟ ᱞᱳᱠᱮᱥᱚᱱ ᱨᱮ, ᱟᱨ ᱢᱚᱡᱽ ᱛᱮ ᱧᱮᱞ ᱛᱟᱵᱚᱱ ᱯᱮ ᱫᱮᱵᱤ ᱯᱩᱡᱟᱹ᱾ ᱫᱮᱵᱤ ᱯᱩᱡᱟᱹ ᱢᱚᱡᱽ ᱛᱮ ᱧᱮᱞ ᱛᱟᱵᱚᱱ ᱯᱮ, ᱟᱨ ᱠᱚᱢᱮᱱᱴ ᱨᱮ ᱵᱟᱰᱟᱭ ᱦᱚᱪᱚᱧ ᱯᱮ, ᱦᱮᱸ, ᱤᱧ ᱦᱚᱸᱧ ᱪᱟᱞᱟᱣ ᱞᱮᱱᱟ᱾ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱧᱮᱞ ᱵᱟᱲᱟ ᱠᱮᱫᱟ ᱟᱯᱮ ᱦᱚᱸ᱾ ᱟᱨ ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ, ᱮᱠᱫᱚᱢ ᱡᱮᱢᱚᱱ ᱡᱚᱛᱚ ᱦᱚᱲ ᱴᱷᱮᱡ ᱪᱟᱞᱟᱜ, ᱡᱚᱛᱚ ᱠᱟᱹᱴᱤᱡ ᱜᱤᱫᱽᱨᱟᱹ ᱠᱷᱚᱡ ᱠᱟᱹᱴᱤᱡ ᱜᱤᱫᱽᱨᱟᱹ, ᱞᱟᱹᱴᱩ ᱦᱚᱲ ᱴᱷᱮᱡ, ᱡᱚᱛᱚ ᱦᱚᱲ ᱴᱷᱮᱡ ᱪᱟᱞᱟᱜ, ᱡᱮᱢᱚᱱ ᱠᱚ ᱟᱱᱚᱱᱫᱚ ᱠᱚ ᱧᱟᱢ, ᱨᱟᱢ ᱢᱚᱱᱫᱤᱨ ᱠᱚ ᱧᱮᱞ ᱟᱹᱜᱩᱭᱟ᱾ ᱜᱚᱴᱟ ᱵᱤᱥᱥᱚ ᱨᱮᱱᱟᱜ ᱨᱟᱢ ᱢᱚᱱᱫᱤᱨ ᱮᱠᱫᱚᱢ ᱤᱥᱞᱟᱢᱯᱩᱨ ᱨᱮ ᱴᱚᱯ᱾ ᱱᱚᱜᱼᱚᱭ ᱥᱟᱺᱜᱤᱧ ᱠᱷᱚᱱᱟᱜ ᱩᱫᱩᱜ ᱟᱯᱮ ᱠᱟᱱᱟ᱾ ᱱᱚᱜᱼᱚ ᱱᱚᱝᱠᱟ ᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱫᱷᱟᱢᱟᱠᱟᱫᱟᱨ ᱞᱟᱭᱴᱤᱝ ᱮ ᱮᱢ ᱠᱟᱣᱫᱟ, ᱮᱠᱫᱚᱢ ᱞᱟᱭᱴᱤᱝ ᱠᱚ ᱮᱢ ᱠᱟᱣᱫᱟ᱾ ᱱᱚᱜᱼᱚᱭ ᱛᱤᱱᱟᱹᱜ ᱠᱟᱡᱟᱠ ᱞᱟᱭᱤᱴ, ᱵᱟᱯ ᱨᱮ ᱵᱟᱯ, ᱟᱹᱰᱤ ᱤᱱᱟᱹᱜ ᱜᱟᱱ ᱞᱟᱭᱤᱴ, ᱤᱱᱟᱹᱜ ᱡᱷᱟᱠᱟᱥ, ᱵᱟᱯ ᱨᱮ᱾ ᱧᱮᱞ ᱟᱹᱜᱩᱭ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱧᱮᱞ ᱵᱷᱟᱜᱟᱣ ᱠᱟᱛᱮ ᱱᱚᱜᱼᱚᱭ ᱤᱧ ᱨᱩᱣᱟᱹᱲ ᱠᱟᱱᱟ ᱱᱤᱛᱚᱜ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱤᱧ ᱨᱩᱣᱟᱹᱲ ᱠᱟᱱᱟ ᱱᱚᱝᱠᱟᱛᱮ ᱨᱳᱰ ᱨᱳᱰ ᱛᱮ ᱛᱟᱲᱟᱢ ᱟᱹᱜᱩᱭᱮᱫᱟᱹᱧ᱾ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱱᱮᱠᱥᱴ ᱵᱞᱚᱜ ᱨᱮᱵᱚᱱ ᱧᱟᱯᱟᱢᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾